ᱜᱟᱛᱮ ᱠᱚ, ᱱᱚᱜᱼᱚᱭ ᱠᱟᱰᱟ ᱡᱤᱞ ᱠᱟᱱᱟ ᱟᱨ ᱥᱟᱥᱟᱝ ᱢᱚᱥᱞᱟ ᱠᱚ ᱚᱸᱰᱮ ᱢᱮᱱᱟᱜ ᱠᱟᱫᱟ᱾ ᱟᱨ ᱱᱤᱛᱚᱜ ᱫᱚ ᱩᱛᱩᱭ ᱦᱩᱭᱩᱜ ᱞᱟᱹᱜᱤᱫ᱾ ᱛᱚ ᱠᱟᱰᱟ ᱡᱤᱞ ᱱᱚᱜᱼᱚᱭ, ᱡᱟᱦᱟᱸᱭ ᱵᱟᱯᱮ ᱡᱚᱢ ᱵᱟᱲᱟ ᱟᱠᱟᱫ ᱠᱷᱟᱡ, ᱟᱵᱚ ᱫᱚ ᱠᱟᱰᱟ ᱡᱤᱞ ᱠᱟᱱᱟ, ᱥᱟᱢᱟᱭᱮᱫ ᱠᱟᱱ ᱰᱟᱝᱨᱟ ᱡᱤᱞ, ᱠᱟᱰᱟ ᱡᱤᱞ ᱪᱮᱫ ᱞᱮᱠᱟ? ᱱᱚᱛᱮ ᱨᱮᱱ ᱠᱚ ᱦᱟᱹᱠᱩ᱾ ᱜᱟᱛᱮ, ᱥᱟᱱᱟᱢ ᱠᱚᱜᱮ ᱡᱚᱦᱟᱨ ᱜᱮ᱾ ᱜᱟᱛᱮ ᱠᱚ, ᱛᱮᱦᱮᱧ ᱫᱚ ᱵᱟᱡᱟᱨ ᱞᱤᱧ ᱪᱟᱞᱟᱜ ᱠᱟᱱᱟ ᱟᱨ ᱵᱟᱡᱟᱨ ᱠᱷᱚᱱ ᱫᱚ ᱪᱮᱫ ᱞᱤᱧ ᱟᱹᱜᱩᱭᱟ? ᱡᱤᱞ ᱞᱤᱧ ᱟᱹᱜᱩᱭᱟ, ᱡᱟᱦᱟᱸ ᱫᱚ ᱠᱟᱰᱟ ᱡᱤᱞ ᱞᱤᱧ ᱟᱹᱜᱩᱭᱟ ᱛᱮᱦᱮᱧ ᱫᱚ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚ, ᱵᱷᱤᱰᱤᱭᱳ ᱵᱚᱱ ᱥᱴᱟᱨᱴ ᱠᱟᱜ ᱜᱮ, ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱜᱟᱛᱮ ᱠᱚᱯᱮ ᱧᱮᱞᱮᱫ ᱠᱟᱱ ᱜᱮᱭᱟ, ᱱᱚᱜᱼᱚ ᱱᱚᱝᱠᱟᱛᱮ ᱨᱟᱥᱛᱟ ᱢᱮᱱᱟᱜ ᱠᱟᱫᱟ, ᱦᱚᱨ ᱨᱟᱥᱛᱟ ᱠᱟᱱᱟ ᱱᱤᱭᱟᱹ ᱫᱚ, ᱡᱟᱦᱟᱸ ᱫᱚ ᱵᱩᱨᱩ ᱵᱩᱨᱩ ᱛᱮ ᱪᱟᱞᱟᱜ ᱦᱩᱭᱩᱜ ᱠᱟᱱᱟ᱾ ᱟᱨ ᱤᱱᱟᱹ ᱠᱟᱛᱮ ᱢᱮᱱ ᱨᱳᱰ ᱫᱚ ᱧᱟᱢᱚᱜᱼᱟ ᱦᱟᱸᱜ᱾ ᱱᱚᱜᱼᱚ ᱱᱚᱝᱠᱟ ᱨᱟᱥᱛᱟ ᱢᱮᱱᱟᱜ ᱠᱟᱫᱟ, ᱜᱟᱡᱟᱲ ᱜᱟᱡᱟᱲ ᱛᱮ ᱪᱟᱞᱟᱜ ᱦᱩᱭᱩᱜ ᱠᱟᱱᱟ᱾ ᱱᱚᱜᱼᱚ ᱱᱚᱝᱠᱟ ᱪᱟᱞᱟᱜ ᱦᱩᱭᱩᱜᱼᱟ ᱜᱟᱡᱟᱲ ᱜᱟᱡᱟᱲ ᱛᱮ᱾ ᱜᱟᱛᱮ ᱠᱚ, ᱱᱤᱭᱟᱹ ᱱᱟᱠᱷᱟ ᱫᱚ ᱮᱞᱟᱪᱤ ᱠᱚ ᱨᱚᱦᱚᱭ ᱠᱟᱫᱟ, ᱱᱤᱭᱟᱹ ᱱᱟᱠᱷᱟ ᱫᱚ ᱪᱟᱭ ᱠᱟᱱᱟ᱾ ᱜᱟᱛᱮ ᱠᱚᱯᱮ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ ᱥᱮᱛᱟᱜ ᱥᱮᱛᱟᱜ᱾ ᱧᱮᱞ ᱛᱟᱵᱚᱱ ᱯᱮ, ᱱᱚᱛᱮ ᱯᱩᱨᱩᱵ ᱠᱟᱱᱟ, ᱱᱚᱛᱮ ᱫᱚ ᱦᱟᱹᱱᱤ ᱪᱟᱸᱫᱚ ᱨᱟᱠᱟᱵ ᱠᱟᱱᱟ᱾ ᱜᱟᱛᱮ ᱠᱚ, ᱰᱟᱦᱟᱨ ᱞᱤᱧ ᱛᱤᱭᱳᱜ ᱠᱮᱫᱟ, ᱱᱚᱱᱛᱮ ᱠᱷᱚᱡ ᱞᱤᱧ ᱯᱷᱮᱰ ᱮᱱᱟ᱾ ᱜᱟᱛᱮ ᱠᱚ, ᱪᱟᱞᱟᱜ ᱠᱟᱱᱟᱞᱤᱧ ᱱᱤᱛᱚᱜ ᱫᱚ᱾ ᱟᱨ ᱪᱟᱞᱟᱣ ᱠᱟᱛᱮ ᱧᱮᱞ ᱵᱚᱱ ᱵᱟᱡᱟᱨ ᱨᱮ ᱪᱮᱫ ᱠᱚ ᱢᱮᱱᱟᱜ ᱠᱟᱫᱟ, ᱥᱚᱵᱽᱡᱤ ᱠᱚ, ᱡᱤᱞ ᱠᱚ ᱛᱮᱦᱮᱧ ᱫᱚᱞᱤᱧ ᱦᱟᱛᱟᱣ ᱟᱹᱜᱩᱭ ᱜᱮᱭᱟ᱾ ᱛᱮᱦᱮᱧ ᱫᱚ ᱥᱟᱱᱰᱮ ᱠᱟᱱᱟ, ᱥᱟᱱᱰᱮ ᱫᱤᱱ ᱫᱚ ᱡᱚᱢ ᱦᱩᱭᱩᱜ ᱜᱮᱭᱟ᱾ ᱚᱱᱠᱟ ᱛᱮᱞᱤᱧ ᱪᱟᱞᱟᱜ ᱠᱟᱱᱟ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱠᱚ ᱟᱹᱰᱤ ᱫᱟᱲᱟᱝ ᱜᱮᱭᱟ ᱱᱚᱰᱮ ᱫᱚ, ᱧᱮᱞ ᱫᱟᱲᱮᱭᱟᱜ ᱯᱮ ᱛᱤᱱᱟᱹᱜ ᱫᱟᱲᱟᱝ ᱜᱮᱭᱟ᱾ ᱨᱟᱠᱟᱵ ᱨᱟᱠᱟᱵ ᱛᱮᱞᱤᱧ ᱞᱟᱸᱜᱟ ᱪᱟᱵᱟᱭᱮᱱᱟ ᱮᱠᱫᱚᱢ, ᱯᱩᱨᱟᱹ ᱡᱟᱸᱜᱟ ᱜᱮ ᱵᱟᱝ ᱞᱟᱦᱟᱜ ᱠᱟᱱᱟ᱾ ᱜᱟᱛᱮ ᱠᱚ, ᱟᱹᱰᱤ ᱛᱚ ᱟᱹᱰᱤ ᱠᱷᱟᱹᱭᱩᱜ ᱜᱮᱭᱟ᱾ ᱦᱟᱱᱮ ᱧᱮᱞ ᱯᱮ, ᱢᱟᱫ ᱫᱟᱨᱮ ᱠᱚ, ᱢᱟᱫ ᱠᱚ ᱵᱟᱦᱟᱣ ᱠᱟᱱᱟ᱾ ᱜᱟᱛᱮ ᱠᱚ, ᱞᱟᱸᱜᱟᱭᱮᱱᱟᱞᱤᱧ᱾ ᱪᱮᱫᱟᱜ ᱪᱟᱞᱟᱜ ᱦᱩᱭᱩᱜ ᱜᱮᱭᱟ ᱡᱟᱦᱟᱸ ᱞᱮᱠᱟᱛᱮ᱾ ᱱᱚᱰᱮ ᱨᱟᱠᱟᱵ ᱞᱮᱱᱠᱷᱟᱡ ᱜᱮ ᱛᱤᱭᱳᱜᱚᱜᱼᱟ᱾ ᱦᱮᱡ ᱱᱟᱞᱤᱧ, ᱫᱟᱬᱟᱱ ᱠᱚᱞᱤᱧ ᱨᱟᱠᱟᱵ ᱟᱹᱜᱩ ᱠᱮᱫᱟ᱾ ᱧᱮᱞ ᱫᱟᱲᱮ ᱞᱤᱧ ᱯᱮ, ᱚᱱᱮ ᱚᱱᱠᱟ ᱚᱲᱟᱜ ᱛᱟᱦᱮᱱ ᱛᱟᱠᱚᱣᱟ᱾ ᱟᱨ ᱱᱩᱭ ᱪᱟᱞᱟᱜ ᱠᱟᱱ ᱛᱟᱹᱞᱤᱧᱟᱭ ᱢᱳᱵᱟᱭᱤᱞ ᱫᱟᱵᱟᱣ ᱫᱟᱵᱟᱣ ᱛᱮ᱾ ᱚᱠᱚᱭᱴᱟᱜ ᱠᱩᱲᱤ ᱴᱷᱮᱡ ᱪᱚ ᱫᱟᱵᱟᱣ ᱫᱟᱭ ᱯᱷᱳᱱ ᱞᱟᱹᱜᱤᱫ ᱮ᱾ ᱟᱨ ᱦᱚᱸ ᱚᱱᱠᱟ ᱥᱤᱱ ᱛᱟᱦᱮᱱᱟ ᱜᱟᱛᱮ ᱠᱚ᱾ ᱚᱲᱟᱜ ᱦᱚᱸ ᱚᱱᱮ ᱚᱱᱠᱟ ᱛᱟᱦᱮᱱᱟ, ᱢᱚᱡᱽ ᱢᱚᱡᱽ ᱥᱮ ᱱᱚᱛᱮ ᱵᱩᱨᱩ ᱨᱮᱠᱚ ᱚᱲᱟᱜ ᱠᱟᱜᱼᱟ᱾ ᱟᱨ ᱱᱚᱰᱮ ᱪᱟᱭ ᱠᱟᱱᱟ ᱜᱟᱛᱮ ᱠᱚ, ᱧᱮᱞ ᱞᱤᱧ ᱯᱮ, ᱪᱟᱞᱟᱜ ᱠᱟᱱᱟᱞᱤᱧ᱾ ᱱᱚᱜᱼᱚ ᱱᱚᱝᱠᱟ ᱛᱟᱦᱮᱱᱟ, ᱧᱮᱞ ᱫᱟᱲᱮᱭᱟᱜ ᱯᱮ ᱛᱤᱱᱟᱹᱜ ᱢᱚᱡᱽ ᱚᱲᱟᱜ᱾ ᱚᱱᱠᱟ ᱚᱱᱠᱟᱛᱮ ᱵᱟᱹᱜᱤ ᱦᱚᱴᱚ ᱫᱟᱞᱤᱧ, ᱦᱚᱲ ᱠᱚ ᱢᱮᱱᱟᱜ ᱠᱚᱣᱟ ᱱᱚᱝᱠᱟᱛᱮ᱾ ᱜᱟᱛᱮ ᱠᱚ, ᱦᱟᱱᱮ ᱵᱩᱨᱩ ᱧᱮᱞᱚᱜ ᱠᱟᱱ, ᱪᱮᱰᱮ ᱵᱩᱨᱩ᱾ ᱛᱚ ᱪᱟᱞᱟᱜ ᱦᱩᱭᱩᱜ ᱠᱟᱱᱟ ᱜᱟᱛᱮ ᱠᱚ, ᱠᱚᱱᱴᱤᱱᱤᱭᱩ ᱛᱟᱦᱮᱱ ᱛᱟᱵᱚᱱ ᱯᱮ᱾ ᱜᱟᱛᱮ ᱠᱚ, ᱢᱮᱱ ᱨᱳᱰ ᱞᱤᱧ ᱛᱤᱭᱳᱜ ᱠᱮᱫᱟ᱾ ᱱᱚᱛᱮ ᱫᱚ ᱚᱠᱟᱛᱮ ᱪᱟᱞᱟᱜᱼᱟ ᱦᱟᱸᱜ, ᱞᱟᱹᱭ ᱛᱟᱞᱟᱝ ᱢᱮ᱾ ᱠᱚᱴᱮᱢ ᱪᱟᱞᱟᱜᱼᱟ ᱱᱚᱛᱮ ᱫᱚ, ᱟᱨ ᱱᱚᱛᱮ ᱫᱚ ᱤᱭᱟᱹ ᱠᱟᱴᱟᱯᱟᱱᱟ ᱪᱟᱞᱟᱜᱼᱟ᱾ ᱜᱟᱛᱮ ᱠᱚ, ᱱᱚᱣᱟ ᱰᱟᱦᱟᱨ ᱛᱮᱜᱮ ᱪᱟᱞᱟᱣ ᱞᱮᱱᱠᱷᱟᱱ ᱵᱟᱥ ᱞᱤᱧ ᱧᱟᱢᱟ᱾ ᱟᱨᱦᱚᱸ ᱚᱱᱠᱟ ᱠᱚ ᱨᱚᱦᱚᱭ ᱠᱟᱜᱼᱟ, ᱟᱹᱰᱤ ᱢᱚᱡᱽ ᱢᱚᱡᱽ ᱪᱟᱭ ᱵᱟᱜᱟᱱ ᱠᱟᱱᱟ ᱱᱤᱭᱟᱹ ᱫᱚ᱾ ᱟᱨ ᱱᱚᱸᱰᱮ ᱫᱚ ᱪᱟᱨᱪ ᱠᱟᱱᱟ, ᱧᱮᱞ ᱫᱟᱲᱮᱭᱟᱜ ᱯᱮ ᱪᱟᱨᱪ, ᱚᱨᱛᱷᱳᱰᱚᱠᱥ ᱵᱟᱞᱟ ᱪᱟᱨᱪ ᱠᱟᱱᱟ᱾ ᱟᱨ ᱱᱚᱸᱰᱮ ᱱᱤᱛᱚᱜ ᱜᱤᱨᱡᱟᱹ ᱦᱩᱭᱩᱜ ᱠᱟᱱᱟ᱾ ᱜᱟᱛᱮ ᱠᱚ, ᱧᱮᱞ ᱫᱟᱲᱮᱭᱟᱜ ᱯᱮ, ᱩᱱᱤ ᱜᱚᱜᱚ ᱢᱟᱨᱤᱭᱟ ᱱᱚᱜᱼᱚ ᱱᱚᱝᱠᱟ ᱜᱟᱹᱰᱤ ᱠᱚᱠᱚ ᱛᱤᱸᱜᱩ ᱵᱟᱲᱟ ᱟᱠᱟᱫᱟ᱾ ᱛᱤᱭᱟᱹ ᱠᱚ ᱛᱤᱭᱟᱹ ᱴᱷᱤᱠ ᱠᱟᱱᱟ ᱦᱟᱸᱜ᱾ ᱟᱨ ᱱᱚᱸᱰᱮ ᱫᱚ ᱯᱷᱩᱞᱞᱤ ᱪᱟᱭ ᱠᱚ ᱨᱚᱦᱚᱭ ᱠᱮᱫᱟ, ᱮᱠᱫᱚᱢ ᱯᱩᱨᱟᱹ ᱪᱟᱭ ᱜᱮ, ᱯᱩᱨᱟᱹ ᱪᱟᱭ᱾ ᱧᱮᱞ ᱫᱟᱲᱮᱭᱟᱜ ᱯᱮ, ᱪᱟᱭ ᱜᱮᱯᱮ ᱪᱟᱭ ᱯᱮ ᱧᱮᱞ ᱫᱟᱲᱮᱭᱟᱜᱼᱟ, ᱪᱟᱭ ᱜᱮᱯᱮ ᱪᱟᱭ ᱧᱮᱞ ᱫᱟᱲᱮᱭᱟᱜ ᱯᱮ, ᱪᱟᱭ ᱜᱮ ᱮᱠᱫᱚᱢ ᱪᱟᱭ ᱠᱟᱱᱟ ᱜᱟᱛᱮ ᱠᱚ᱾ ᱜᱟᱛᱮ ᱠᱚ, ᱛᱤᱭᱟᱹᱜ ᱮᱱᱟ ᱧᱮᱞ ᱯᱮ, ᱢᱟᱨᱠᱮᱴ ᱛᱤᱭᱳᱜ ᱮᱱᱟ᱾ ᱟᱨ ᱱᱚᱰᱮ ᱪᱮᱫ ᱠᱚ ᱚᱞ ᱠᱟᱫᱟ? ᱵᱟᱞᱟᱠᱚᱰᱩ, ᱵᱟᱞᱟᱠᱚᱰᱩ᱾ ᱱᱚᱣᱟ ᱢᱟᱨᱠᱮᱴ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱞᱟᱠᱚᱰᱩ᱾ ᱟᱨ ᱱᱚᱰᱮ ᱠᱟᱴᱟᱯᱟᱱᱟ, ᱠᱚᱢᱞᱤ, ᱱᱟᱲᱤᱠᱚᱱᱰᱚᱢ ᱠᱚ ᱚᱞ ᱠᱟᱫᱟ᱾ ᱱᱤᱭᱟᱹ ᱨᱟᱥᱛᱟ ᱛᱮ ᱪᱟᱞᱟᱣᱟ᱾ ᱛᱚ ᱜᱟᱛᱮ ᱠᱚ, ᱛᱤᱭᱳᱜ ᱠᱮᱫᱟᱞᱤᱧ ᱟᱨ ᱱᱤᱭᱟᱹ ᱛᱮᱜᱮ ᱪᱟᱞᱟᱣᱟ᱾ ᱢᱟᱨᱠᱮᱴ ᱠᱚ ᱧᱮᱞ ᱯᱮ᱾ ᱟᱨ ᱱᱤᱭᱟᱹ ᱵᱟᱥ ᱛᱮᱞᱤᱧ ᱪᱟᱞᱟᱜᱼᱟ᱾ ᱱᱚᱜᱼᱚ ᱱᱤᱭᱟᱹ ᱵᱟᱥ ᱠᱟᱱ ᱛᱟᱹᱞᱤᱧᱟ᱾ ᱤᱱᱟᱹ ᱠᱟᱛᱮ ᱦᱟᱱᱛᱮ ᱨᱮ ᱱᱤᱭᱟᱹ ᱵᱟᱥ ᱛᱮᱜᱮ ᱪᱟᱞᱟᱜ ᱦᱩᱭᱩᱜᱼᱟ᱾ ᱜᱟᱛᱮ ᱠᱚ, ᱛᱤᱭᱳᱜ ᱠᱮᱫᱟᱞᱤᱧ ᱜᱟᱹᱰᱤ ᱫᱮᱡᱚᱜ ᱴᱷᱮᱡ᱾ ᱟᱨ ᱱᱤᱛᱚᱜ ᱫᱚᱞᱤᱧ ᱱᱚᱜᱼᱚ ᱱᱤᱭᱟᱹ ᱜᱟᱹᱰᱤ ᱛᱮᱞᱤᱧ ᱫᱮᱡᱚᱜᱼᱟ ᱦᱟᱸᱜ, ᱡᱩᱛ ᱫᱟᱠᱚ᱾ ᱤᱱᱟᱹ ᱠᱟᱛᱮᱫ ᱱᱚᱛᱮ ᱫᱚ ᱢᱟᱨᱠᱮᱴ ᱠᱟᱱᱟ, ᱧᱮᱞ ᱫᱟᱲᱮᱭᱟᱜ ᱯᱮ ᱢᱟᱨᱠᱮᱴ, ᱯᱩᱨᱟᱹ ᱢᱟᱨᱠᱮᱴ ᱠᱟᱱᱟ᱾ ᱢᱟᱨᱠᱮᱴ ᱨᱮᱞᱤᱧ ᱫᱮᱡ ᱮᱱᱟ᱾ ᱜᱟᱛᱮ ᱠᱚ, ᱜᱟᱹᱰᱤ ᱨᱮᱞᱤᱧ ᱫᱮᱡ ᱠᱟᱱᱟ᱾ ᱠᱟᱴᱵᱩᱨᱩ᱾ ᱜᱟᱛᱮ ᱠᱚ, ᱫᱮᱡ ᱠᱟᱱᱟᱞᱤᱧ ᱟᱨ ᱱᱤᱛᱚᱜ ᱞᱤᱧ ᱪᱟᱞᱟᱜ ᱠᱟᱱᱟ᱾ ᱫᱮᱡ ᱠᱟᱱᱟ ᱠᱚ ᱟᱭᱢᱟ ᱦᱚᱲ ᱜᱮ᱾ ᱯᱤᱪᱷᱮ ᱨᱮᱞᱤᱧ ᱯᱟᱲᱟᱣ ᱠᱟᱱᱟ᱾ ᱱᱚᱜᱼᱚ ᱱᱤᱭᱟᱹ ᱜᱟᱹᱰᱤ ᱛᱮ ᱦᱩᱭᱱᱟ᱾ ᱛᱚ ᱜᱟᱛᱮ ᱠᱚ, ᱢᱟᱨᱠᱮᱴ ᱫᱚ ᱢᱮᱱᱟᱜ ᱠᱟᱫᱟ ᱱᱟᱥᱮ᱾ ᱜᱟᱛᱮ ᱠᱚ, ᱢᱟᱨᱠᱮᱴ ᱠᱟᱱᱟ ᱱᱚᱸᱰᱮ ᱫᱚ, ᱧᱮᱞ ᱫᱟᱲᱮᱭᱟᱜ ᱯᱮ ᱢᱟᱨᱠᱮᱴ᱾ ᱟᱨ ᱦᱚᱸ ᱩᱱᱤ ᱜᱟᱹᱰᱤ ᱛᱮᱞᱤᱧ ᱦᱮᱡ ᱮᱱᱟ᱾ ᱜᱟᱛᱮ ᱠᱚ, ᱱᱚᱸᱰᱮ ᱫᱚ ᱯᱩᱛᱨᱟ ᱢᱟᱨᱠᱮᱴ ᱠᱚ ᱢᱮᱛᱟᱜᱼᱟ᱾ ᱱᱚᱜᱼᱚ ᱱᱚᱝᱠᱟ ᱫᱚᱠᱟᱱ ᱠᱟᱫᱟ ᱠᱚ, ᱱᱚᱜᱼᱚ ᱱᱚᱝᱠᱟ ᱢᱮᱱᱟᱜ ᱠᱟᱫᱟ ᱱᱚᱸᱰᱮ ᱩᱯᱩᱛᱨᱟ ᱫᱚᱠᱟᱱ ᱫᱚ, ᱠᱤᱪᱨᱤᱡ ᱫᱚᱠᱟᱱ ᱱᱚᱜᱼᱚᱭ᱾ ᱧᱮᱞ ᱛᱟᱵᱚᱱ ᱯᱮ ᱩᱯᱩᱛᱨᱟ ᱢᱟᱨᱠᱮᱴ᱾ ᱠᱚ ᱢᱟᱨᱠᱮᱴ ᱨᱮᱞᱤᱧ ᱦᱮᱡ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱫᱚ ᱡᱟᱦᱟᱱᱟᱜ ᱠᱚᱞᱤᱧ ᱦᱟᱛᱟᱣᱟ, ᱡᱟᱦᱟᱱᱟᱜ ᱫᱚ ᱪᱮᱫ, ᱡᱤᱞ ᱞᱤᱧ ᱦᱟᱛᱟᱣᱟ, ᱠᱟᱰᱟ ᱡᱤᱞ᱾ ᱚᱱᱟ ᱫᱚ ᱱᱚᱣᱟ ᱵᱷᱤᱰᱤᱭᱳ ᱨᱮᱯᱮ ᱧᱮᱞᱟ᱾ ᱟᱨ ᱜᱟᱛᱮ ᱠᱚ, ᱱᱚᱸᱰᱮ ᱫᱚ ᱢᱟᱨᱠᱮᱴ ᱠᱟᱱᱟ, ᱩᱯᱩᱛᱚᱨᱟ ᱢᱟᱨᱠᱮᱴ᱾ ᱛᱚ ᱦᱚᱸᱜᱼᱚ ᱱᱚᱝᱠᱟ ᱢᱮᱱᱟᱜ ᱠᱟᱫᱟ, ᱧᱮᱞ ᱫᱟᱲᱮᱭᱟᱜ ᱯᱮ, ᱚᱱᱮ ᱚᱱᱠᱟ ᱮᱱᱴᱨᱤ ᱤᱭᱟᱹ ᱠᱟᱱᱟ ᱱᱚᱸᱰᱮ ᱫᱚ, ᱵᱚᱞᱚᱜ ᱠᱟᱱᱟ ᱱᱚᱛᱮ ᱤᱭᱟᱹ ᱥᱚᱵᱽᱡᱤ ᱢᱟᱨᱠᱮᱴ᱾ ᱩᱱᱤ ᱪᱟᱞᱟᱜ ᱠᱟᱱ ᱛᱟᱹᱞᱤᱧᱟ ᱱᱚᱛᱮ ᱠᱷᱚᱡ, ᱰᱟᱦᱟᱨ ᱥᱮᱫ ᱠᱷᱚᱡ, ᱢᱮᱱ ᱰᱟᱦᱟᱨ ᱥᱮᱫ ᱠᱷᱚᱡ᱾ ᱜᱟᱛᱮ ᱠᱚ, ᱫᱚᱠᱟᱱ ᱢᱮᱱᱟᱜ ᱠᱟᱫᱟ, ᱧᱮᱞ ᱫᱟᱲᱮᱭᱟᱜ ᱯᱮ᱾ ᱱᱚᱛᱮ ᱫᱚ ᱥᱚᱵᱽᱡᱤ ᱢᱟᱱᱰᱤ ᱠᱟᱱᱟ, ᱥᱚᱵᱽᱡᱤ ᱢᱟᱱᱰᱤ᱾ ᱱᱚᱸᱰᱮ ᱫᱚ ᱥᱚᱵᱽᱡᱤ ᱢᱟᱱᱰᱤ ᱠᱟᱱᱟ, ᱧᱮᱞ ᱫᱟᱲᱮᱭᱟᱜ ᱯᱮ, ᱥᱚᱵᱽᱡᱤ ᱢᱟᱱᱰᱤ᱾ ᱱᱚᱛᱮ ᱫᱚ ᱪᱤᱠᱮᱱ, ᱵᱤᱯ, ᱢᱚᱴᱚᱱ, ᱠᱟᱯᱲᱟ ᱱᱚᱸᱰᱮ ᱢᱮᱱᱟᱜ ᱠᱟᱫᱟ᱾ ᱦᱟᱱᱛᱮ ᱫᱚ ᱟᱹᱰᱤ ᱠᱟᱹᱴᱤᱡ ᱜᱮᱭᱟ᱾ ᱟᱨ ᱦᱟᱹᱠᱩ ᱧᱮᱞ ᱠᱚ ᱛᱟᱵᱚᱱ ᱯᱮ᱾ ᱜᱟᱛᱮ ᱠᱚ, ᱦᱟᱹᱠᱩ ᱧᱮᱞ ᱠᱚ ᱛᱟᱵᱚᱱ ᱯᱮ ᱪᱮᱫ ᱞᱮᱠᱟ ᱱᱚᱛᱮᱱ ᱠᱚ ᱦᱟᱹᱠᱩ᱾ ᱜᱟᱛᱮ ᱠᱚ, ᱥᱚᱵᱽᱡᱤ ᱦᱟᱛᱟᱣ ᱛᱟᱹᱞᱤᱧᱟ᱾ ᱟᱨ ᱧᱮᱞ ᱯᱮ, ᱛᱤᱱᱟᱹᱜ ᱠᱟᱛᱮ ᱠᱚ ᱮᱢ ᱠᱟᱫᱟ᱾ 5 ᱠᱮᱡᱤ ᱨᱮ 100 ᱴᱟᱠᱟ, 5 ᱠᱮᱡᱤ ᱨᱮ 100 ᱴᱟᱠᱟ, 100 ᱴᱟᱠᱟ, 100 ᱴᱟᱠᱟ᱾ ᱱᱚᱸᱰᱮ ᱥᱚᱵᱽᱡᱤ ᱫᱚᱠᱟᱱ ᱠᱟᱱᱟ᱾ ᱱᱚᱣᱟ ᱫᱚ ᱠᱟᱰᱟ ᱡᱤᱞ ᱠᱟᱱᱟ, ᱥᱟᱢᱟᱭᱮᱫ ᱠᱟᱱ ᱰᱟᱝᱨᱟ ᱡᱤᱞ, ᱠᱟᱰᱟ ᱡᱤᱞ᱾ ᱜᱟᱛᱮ ᱠᱚ, ᱱᱚᱜᱼᱚᱭ ᱠᱟᱰᱟ ᱡᱤᱞ ᱠᱟᱱᱟ ᱟᱨ ᱥᱟᱥᱟᱝ ᱢᱚᱥᱞᱟ ᱠᱚ ᱚᱸᱰᱮ ᱢᱮᱱᱟᱜ ᱠᱟᱫᱟ᱾ ᱟᱨ ᱱᱤᱛᱚᱜ ᱫᱚ ᱩᱛᱩᱭ ᱦᱩᱭᱩᱜ ᱞᱟᱹᱜᱤᱫ᱾ ᱛᱚ ᱠᱟᱰᱟ ᱡᱤᱞ ᱱᱚᱜᱼᱚᱭ, ᱡᱟᱦᱟᱸᱭ ᱵᱟᱯᱮ ᱡᱚᱢ ᱵᱟᱲᱟ ᱟᱠᱟᱫ ᱠᱷᱟᱡ ᱟᱵᱚ ᱡᱷᱟᱲᱠᱷᱚᱸᱰ ᱨᱮᱱ, ᱛᱚ ᱦᱚᱸᱜᱼᱚ ᱱᱚᱝᱠᱟ ᱧᱟᱢᱚᱜᱼᱟ ᱠᱮᱨᱟᱞ ᱨᱮ ᱠᱟᱰᱟ ᱡᱤᱞ᱾ ᱚᱱᱮ ᱯᱮᱸᱭᱟᱡᱽ ᱠᱷᱟᱫᱽᱞᱮ ᱦᱩᱭ ᱠᱟᱱᱟ, ᱱᱤᱛᱚᱜ ᱜᱷᱟᱱᱴᱟ ᱦᱩᱭᱩᱜ ᱠᱟᱱᱟ᱾ ᱤᱱᱟᱹ ᱠᱟᱛᱮᱫ ᱱᱚᱣᱟ ᱡᱤᱞ ᱠᱚ ᱠᱷᱟᱫᱽᱞᱮ ᱦᱩᱭᱩᱜᱼᱟ ᱦᱟᱸᱜ᱾ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱠᱟᱰᱟ ᱡᱤᱞ ᱡᱚᱡᱚᱢ ᱥᱟᱱᱟ ᱯᱮ ᱠᱷᱟᱡ ᱠᱮᱨᱚᱞ ᱦᱤᱡᱩᱜ ᱯᱮ, ᱠᱮᱨᱚᱞ ᱨᱮᱜᱮ ᱯᱮ ᱧᱟᱢᱟ᱾ ᱛᱚ ᱩᱛᱩᱭᱮᱫ ᱠᱟᱱ ᱛᱟᱵᱚᱱᱟᱹᱧ ᱜᱟᱛᱮ ᱠᱚ, ᱠᱟᱰᱟ ᱡᱤᱞᱤᱧ ᱩᱛᱩᱭᱮᱫ ᱠᱟᱱ ᱛᱟᱵᱚᱱᱟ᱾ ᱯᱮᱸᱭᱟᱡᱽ ᱤᱧ ᱜᱷᱟᱱᱴᱟᱭᱮᱫᱟ᱾ ᱯᱮᱸᱭᱟᱡᱽ ᱜᱷᱟᱱᱴᱟ ᱜᱷᱟᱱᱴᱟ ᱤᱥᱤᱱ ᱦᱩᱭᱩᱜᱼᱟ, ᱤᱱᱟᱹ ᱠᱟᱛᱮᱫ ᱩᱛᱩᱭ ᱦᱩᱭᱩᱜᱼᱟ ᱠᱟᱰᱟ ᱡᱤᱞ᱾ ᱧᱮᱞ ᱫᱟᱲᱮᱭᱟᱜ ᱯᱮ, ᱠᱟᱰᱟ ᱡᱤᱞ ᱠᱟᱱᱟ᱾ ᱜᱟᱛᱮ ᱠᱚ, ᱤᱥᱤᱱ ᱮᱱᱟ ᱱᱤᱛᱚᱜ ᱫᱚ᱾ ᱟᱹᱰᱤ ᱨᱟᱹᱥᱠᱟᱹ ᱧᱮᱞᱚᱜ ᱠᱟᱱᱟ, ᱟᱹᱰᱤ ᱢᱚᱡᱽ ᱟᱨ ᱟᱹᱰᱤ ᱠᱷᱟᱛᱨᱟ ᱧᱮᱞᱚᱜ ᱠᱟᱱᱟ᱾ ᱧᱮᱞᱮᱫ ᱠᱟᱱ ᱜᱮᱭᱟ ᱯᱮ ᱛᱚ ᱠᱚᱲᱟ ᱠᱚ, ᱦᱚᱸᱜᱼᱚ ᱱᱚᱝᱠᱟ ᱠᱮᱨᱚᱞ ᱨᱮᱫᱚ ᱡᱚᱢ ᱦᱩᱭᱩᱜᱼᱟ᱾